DJ Song. DJ Song. ᱮ ᱜᱚ, ᱮ ᱜᱚ, ᱠᱩᱲᱤ ᱵᱟᱹᱦᱩ᱾ ᱚᱱᱠᱟ ᱫᱚ ᱵᱟᱝ ᱜᱮ᱾ ᱪᱮᱫ ᱞᱟᱹᱜᱤᱫ ᱢᱮᱛᱟᱭᱟ? ᱦᱮᱸ? ᱮ ᱤᱠᱲᱩᱢ ᱠᱟᱛᱮ ᱫᱚ ᱱᱟ, ᱡᱟᱶᱟᱭ ᱫᱚ ᱠᱟᱴᱠᱚᱢ ᱫᱚ ᱤᱠᱲᱩᱢ ᱠᱟᱛᱮ ᱥᱮ᱾ ᱡᱚᱦᱟᱨ, ᱛᱮᱦᱮᱧᱟᱜ ᱵᱷᱤᱰᱤᱭᱳ ᱡᱚᱛᱚ ᱠᱚᱜᱮ ᱵᱮᱥ ᱥᱟᱹᱜᱩᱱ ᱫᱟᱨᱟᱢ᱾ ᱟᱨ ᱱᱚᱜᱼᱚ ᱱᱚᱝᱠᱟ ᱯᱚᱛᱟᱣ ᱠᱮᱫ ᱤᱧ ᱵᱷᱟᱭ ᱥᱮ, ᱰᱤᱡᱟᱭᱤᱱ ᱦᱟᱞᱠᱟ ᱦᱟᱞᱠᱟ ᱠᱚᱨᱟᱣ ᱠᱮᱫ ᱱᱚᱝᱠᱟ᱾ ᱵᱟᱭ ᱧᱮᱞᱚᱜ ᱠᱟᱱᱟ᱾ ᱟᱨ ᱱᱚᱛᱮ ᱨᱮ ᱜᱩᱨᱤᱡ ᱵᱟᱹᱠᱤ ᱢᱮᱱᱟᱜᱼᱟ᱾ ᱦᱟᱹᱱᱤ ᱚᱱᱛᱮ ᱨᱮ ᱫᱟᱹᱛᱟᱹᱱᱤᱜ ᱠᱟᱱᱟᱭ, ᱦᱟᱹᱱᱤ ᱚᱱᱛᱮ ᱨᱮ, ᱡᱚᱛᱚ ᱦᱚᱲ ᱠᱟᱹᱢᱤ ᱨᱮᱜᱮ ᱢᱮᱱᱟᱜ ᱠᱚᱣᱟ᱾ ᱟᱨ ᱚᱱᱛᱮ ᱫᱚ ᱚᱫᱟ ᱞᱩᱜᱽᱲᱤ ᱠᱚᱞᱮ ᱛᱟᱥᱮ ᱟᱠᱟᱫᱟ᱾ ᱪᱮᱫ? ᱟᱨ ᱢᱤᱛᱷᱩᱱᱮ ᱵᱮᱱᱟᱜ ᱠᱟᱱᱟ᱾ ᱢᱤᱛᱷᱩᱱᱤᱧ ᱵᱮᱱᱟᱜ ᱠᱟᱱᱟ ᱥᱮ ᱥᱤᱞᱯᱟ ᱥᱟᱴᱤᱧ ᱵᱮᱱᱟᱜ ᱠᱟᱱᱟ? ᱛᱤ ᱛᱤᱧ ᱟᱫᱚ ᱪᱷᱟᱰᱟ ᱥᱮ ᱵᱟᱝ ᱦᱟᱸᱜ, ᱱᱚᱣᱟ ᱯᱩᱨᱟᱹ ᱛᱤ ᱤᱭᱟᱹ ᱟᱠᱟᱱᱟ᱾ ᱛᱚ ᱱᱤᱛᱚᱜ ᱨᱟᱪᱟ ᱜᱩᱨᱤᱡ ᱛᱟᱞᱮ ᱢᱮᱱᱟᱜᱼᱟ, ᱨᱟᱱᱤ ᱵᱷᱤᱛᱨᱤ ᱨᱮ ᱜᱩᱨᱤᱡ ᱟᱠᱟᱫ, ᱟᱨ ᱚᱱᱟ ᱢᱤᱫᱴᱤᱡ, ᱵᱟᱨᱭᱟ, ᱯᱮᱭᱟ, ᱯᱩᱱᱭᱟ, ᱛᱚ ᱯᱩᱱᱭᱟ ᱨᱩᱢ ᱵᱟᱹᱠᱤ ᱢᱮᱱᱟᱜᱼᱟ ᱵᱷᱟᱹᱭ ᱜᱩᱨᱤᱡ ᱞᱟᱹᱜᱤᱫ᱾ ᱟᱨ ᱦᱩᱭᱱᱟ ᱞᱮᱠᱤᱱ ᱢᱟ ᱞᱟᱡ ᱞᱮ ᱯᱮᱨᱮᱡ ᱞᱮᱜᱮ, ᱩᱥᱠᱮ ᱵᱟᱫ ᱜᱩᱨᱤᱡ ᱠᱟᱹᱢᱤ ᱦᱩᱭᱩᱜᱼᱟ᱾ ᱢᱮᱫᱦᱟ ᱵᱟᱹᱧ ᱟᱹᱨᱩᱵ ᱟᱠᱟᱱᱟ, ᱪᱮᱫ ᱞᱮᱠᱟ ᱧᱮᱞᱚᱜ ᱠᱟᱱᱟ᱾ ᱪᱮᱫᱟᱜ ᱵᱟᱹᱧ ᱫᱮᱠᱷᱟᱣ ᱢᱮ? ᱛᱚᱵᱮ ᱥᱮ ᱠᱚ ᱧᱮᱞ ᱵᱟᱲᱟ ᱢᱮ᱾ ᱛᱚ ᱧᱮᱞ ᱟᱠᱟᱫ ᱢᱮ ᱜᱮᱭᱟ ᱠᱚ᱾ ᱟᱨ ᱱᱤᱭᱟᱹ ᱫᱷᱟᱣ ᱩᱛᱟᱹᱨ ᱟᱞᱮᱭᱟᱜ ᱞᱟᱛᱟᱨ ᱨᱮᱱᱟᱜ ᱯᱤᱸᱰᱟᱹ ᱨᱮᱱᱟᱜ ᱞᱩᱠ ᱛᱟᱞᱮ ᱪᱮᱧᱡᱽ ᱟᱠᱟᱱᱟ ᱵᱷᱟᱹᱭ᱾ ᱟᱨ ᱱᱚᱜᱼᱚᱭ ᱞᱟᱛᱟᱨ ᱫᱚ ᱟᱨᱟᱜ ᱦᱟᱥᱟ, ᱚᱱᱟ ᱠᱷᱚᱱ ᱪᱮᱛᱟᱱ ᱵᱞᱩ ᱮᱢ ᱟᱠᱟᱱᱟ, ᱞᱮᱠᱤᱱ ᱜᱨᱤᱱ ᱜᱨᱤᱱ ᱧᱮᱞᱚᱜ ᱠᱟᱱᱟ ᱵᱷᱟᱹᱭ, ᱛᱷᱚᱲᱟ ᱥᱟ ᱟᱞᱟᱜᱽ ᱟᱠᱟᱱᱟ᱾ ᱵᱟᱠᱷᱟᱱ ᱦᱟᱢᱮᱥᱟ ᱜᱮ ᱧᱮᱞ ᱟᱠᱟᱫ ᱟᱹᱧ ᱥᱮ ᱟᱨᱟᱜ ᱠᱟᱞᱟᱨ ᱜᱮ ᱛᱟᱦᱮᱱᱟ, ᱦᱮᱸ ᱥᱮ᱾ ᱱᱚᱰᱮ ᱟᱨᱟᱜ ᱜᱮ ᱪᱮᱛᱟᱱ ᱞᱟᱛᱟᱨ ᱯᱚᱛᱟᱣ ᱛᱟᱦᱮᱱᱟ, ᱟᱨ ᱠᱟᱹᱴᱤᱡ ᱯᱤᱸᱰᱟᱹ ᱠᱚᱞᱮ ᱯᱚᱛᱟᱣ ᱧᱚᱜᱟ, ᱱᱤᱭᱟᱹ ᱫᱚ ᱠᱟᱹᱴᱤᱡ ᱪᱮᱦᱨᱟ ᱧᱚᱜ ᱠᱟᱱᱟᱞᱮ ᱵᱷᱟᱹᱭ ᱥᱮ᱾ ᱟᱨ ᱱᱚᱜᱼᱚᱭ ᱛᱟᱨᱮ ᱜᱚᱴᱟ ᱞᱩᱠ ᱱᱮᱜᱼᱮ ᱱᱤᱝᱠᱟᱹ ᱧᱮᱞᱚᱜ ᱠᱟᱱᱟ ᱵᱷᱟᱹᱭ ᱥᱮ, ᱱᱚᱛᱮ ᱨᱮᱫᱚ ᱢᱟᱹᱭ ᱛᱟᱞᱮ ᱚᱞᱮᱜᱼᱟᱭ, ᱚᱞ ᱜᱮᱠᱚ ᱢᱮᱱᱟ, ᱵᱟᱦᱟ ᱵᱮᱱᱟᱣ ᱥᱮ ᱞᱟᱛᱟᱨ ᱨᱮ ᱚᱞ ᱜᱮᱠᱚ ᱢᱮᱱᱟ ᱥᱮ᱾ ᱛᱚ ᱢᱟᱹᱭ ᱟᱹᱰᱤ ᱪᱮᱦᱨᱟ ᱪᱮᱦᱨᱟᱭ ᱜᱟᱱᱟ ᱵᱷᱟᱹᱭ ᱛᱟᱞᱮ, ᱛᱚ ᱩᱱᱤ ᱜᱮ ᱤᱭᱟᱹ ᱦᱚᱪᱚᱭᱮ ᱠᱟᱹᱱᱟᱹᱧ ᱥᱮ, ᱟᱨ ᱤᱧ ᱫᱚ ᱞᱟᱸᱜᱟᱭᱮᱱᱟᱹᱧ ᱵᱷᱟᱹᱭ ᱮᱱᱟᱝ ᱠᱷᱚᱱ᱾ ᱛᱚ ᱱᱩᱭ ᱜᱚᱴᱟ ᱤᱭᱟᱹ ᱦᱚᱪᱚᱭᱮ ᱠᱟᱹᱱᱟᱹᱧ ᱡᱩᱛᱟᱹ, ᱟᱨ ᱱᱚᱜᱼᱚᱭ ᱱᱤᱛᱚᱜ ᱫᱚ ᱨᱟᱪᱟ ᱥᱮᱫ ᱪᱷᱩᱴᱟᱹᱣ ᱟᱠᱟᱱᱟᱭ ᱥᱮ, ᱱᱚᱛᱮ ᱪᱮᱫ ᱠᱚ ᱫᱩᱣᱟᱹᱨ ᱫᱩᱣᱟᱹᱨ ᱜᱮ ᱥᱮ, ᱟᱨ ᱩᱱᱟᱹᱜ ᱰᱷᱮᱨ ᱫᱩᱣᱟᱹᱨ ᱥᱮ ᱜᱚᱴᱟ ᱚᱞᱮᱜᱼᱟᱭ ᱥᱮ᱾ ᱟᱫᱚᱧ ᱢᱮᱛᱟᱭ ᱠᱟᱱᱟ ᱜᱚᱴᱟ ᱜᱮ ᱤᱭᱟᱹ ᱠᱟᱜ ᱢᱮ, ᱛᱟᱨᱟ ᱛᱟᱨᱟ ᱫᱚ ᱪᱮᱦᱨᱟ ᱵᱟᱭ ᱧᱮᱞᱚᱜᱼᱟ ᱥᱮ᱾ ᱛᱚ ᱱᱚᱰᱮ ᱦᱩᱭ ᱠᱮᱜᱼᱟᱭ, ᱦᱟᱸᱰᱮ ᱦᱩᱭ ᱠᱮᱜᱼᱟᱭ ᱥᱮ, ᱟᱨ ᱱᱚᱰᱮ ᱦᱩᱭ ᱠᱮᱜᱼᱟᱭ ᱱᱚᱛᱮ ᱨᱮ᱾ ᱟᱨ ᱱᱤᱛᱚᱜ ᱫᱚ ᱱᱚᱣᱟ ᱵᱟᱲᱜᱮ ᱫᱩᱣᱟᱹᱨ ᱢᱮᱱᱟ ᱠᱚ ᱦᱮᱸ ᱥᱮ, ᱛᱚ ᱱᱚᱣᱟ ᱵᱟᱲᱜᱮ ᱫᱩᱣᱟᱹᱨ ᱨᱮ ᱱᱚᱛᱮ ᱤᱭᱟᱹᱭᱮᱜᱼᱟᱭ᱾ ᱟᱨ ᱛᱟᱨᱟ ᱛᱟᱨᱟ ᱤᱭᱟᱹ ᱠᱟᱢ ᱪᱮᱦᱨᱟ ᱵᱟᱭ ᱧᱮᱞᱚᱜᱼᱟ ᱵᱮᱥ ᱥᱮ, ᱛᱚ ᱚᱱᱟ ᱵᱟᱲᱜᱮ ᱫᱩᱣᱟᱹᱨ ᱥᱮᱫ ᱦᱩᱭ ᱠᱟᱜ ᱠᱟᱱᱟᱭ᱾ ᱟᱨ ᱱᱤᱛᱚᱜ ᱫᱚ ᱱᱚᱜᱼᱚᱭ ᱠᱩᱞᱦᱤ ᱫᱩᱣᱟᱹᱨ ᱛᱟᱞᱮ, ᱟᱨ ᱩᱱᱟᱹᱜ ᱰᱷᱮᱨ ᱫᱩᱣᱟᱹᱨ, ᱟᱞᱮ ᱫᱚ ᱵᱟᱨᱭᱟ ᱯᱮᱭᱟ ᱫᱩᱣᱟᱹᱨ ᱦᱮᱸ ᱥᱮ᱾ ᱛᱚ ᱚᱱᱟ ᱞᱟᱹᱜᱤᱫ ᱱᱚᱛᱮ ᱠᱩᱞᱦᱤ ᱫᱩᱣᱟᱹᱨ ᱟᱹᱰᱤ ᱜᱟᱱ ᱯᱤᱸᱰᱟᱹ ᱠᱚ ᱢᱮᱱᱟᱜᱼᱟ ᱥᱮ, ᱛᱚ ᱱᱚᱰᱮ ᱫᱚ ᱥᱤᱲᱤ ᱞᱮᱠᱟ ᱵᱮᱱᱟᱣ ᱟᱠᱟᱱᱟ ᱥᱮ᱾ ᱛᱚ ᱩᱥᱩᱞ ᱜᱮᱭᱟ ᱟᱞᱮ ᱥᱮᱫ ᱫᱚ ᱵᱟᱭ ᱫᱚᱢᱮ, ᱚᱱᱟ ᱞᱟᱹᱜᱤᱫ ᱱᱚᱰᱮ ᱫᱚ ᱯᱤᱸᱰᱟᱹ ᱞᱮᱠᱟ ᱤᱭᱟᱹᱭᱮᱫᱼᱟ᱾ ᱟᱫᱚ ᱢᱤᱛᱟᱹᱧ ᱠᱟᱱᱟ, "ᱪᱮᱦᱨᱟ ᱫᱚ ᱟᱞᱚᱢ ᱫᱮᱠᱷᱟᱧᱟ ᱵᱷᱟᱹᱭ, ᱤᱧ ᱫᱚ ᱥᱟᱡᱟᱣ ᱥᱟᱯᱲᱟᱣ ᱵᱟᱹᱧ ᱥᱟᱡᱟᱣ ᱥᱟᱯᱲᱟᱣ ᱠᱟᱱᱟ", ᱞᱟᱹᱜᱤᱫ ᱫᱚ᱾ ᱟᱪᱪᱷᱟ, ᱚᱞ ᱜᱮ ᱛᱟᱧ ᱫᱮᱠᱷᱟᱭᱮᱫᱼᱟ, ᱪᱮᱦᱨᱟ ᱫᱚ ᱵᱟᱹᱧ ᱫᱮᱠᱷᱟᱭ ᱠᱟᱱᱟ᱾ ᱟᱨ ᱮᱢᱱᱤ ᱨᱮ ᱵᱷᱤᱰᱤᱭᱳ ᱨᱮ ᱵᱟᱠᱚ ᱦᱤᱡᱩᱜᱼᱟ, ᱵᱟᱲᱟᱭ ᱜᱮᱭᱟ ᱯᱮ ᱥᱮ, ᱡᱚᱛᱚ ᱦᱚᱲ ᱤᱢᱯᱚᱥᱤᱵᱚᱞ ᱜᱮᱭᱟ ᱥᱮ ᱵᱷᱤᱰᱤᱭᱳ ᱨᱮ ᱦᱤᱡᱩᱜ, ᱛᱚ ᱚᱱᱟ ᱞᱟᱹᱜᱤᱫ ᱪᱮᱦᱨᱟ ᱫᱚ ᱵᱟᱹᱧ ᱫᱮᱠᱷᱟᱭᱟ, ᱢᱟᱱᱮ ᱥᱟᱡᱟᱣ ᱥᱟᱯᱲᱟᱣ ᱠᱟᱛᱮ ᱤᱧ ᱫᱚ ᱫᱮᱠᱷᱟᱭ ᱢᱮ, ᱮᱢᱱᱤ ᱫᱚ ᱟᱞᱚᱢ ᱫᱮᱠᱷᱟᱣᱤᱧᱟ᱾ ᱛᱚ ᱱᱚᱜᱼᱚᱭ ᱟᱹᱰᱤ ᱱᱟᱯᱟᱭ ᱱᱟᱯᱟᱭ ᱚᱞᱮᱫᱼᱟ ᱵᱷᱟᱹᱭ, ᱟᱹᱰᱤ ᱪᱚᱨᱚᱠ᱾ ᱟᱨ ᱫᱚᱢᱮ ᱦᱚᱲ ᱠᱚ ᱢᱮᱱᱟᱜ ᱠᱚᱣᱟ, ᱦᱚᱲ ᱠᱚᱫᱚ ᱵᱟᱹᱧ ᱫᱮᱠᱷᱟᱭᱮᱫ ᱠᱚᱣᱟ ᱥᱮ᱾ ᱟᱨ ᱱᱤᱛᱚᱜ ᱫᱚ ᱦᱟᱱᱮ ᱯᱤᱸᱰᱟᱹ ᱡᱤᱞᱤᱧ ᱢᱮᱛᱟᱭ ᱠᱟᱱᱟ, ᱚᱱᱛᱮ ᱠᱷᱚᱱ ᱩᱱᱟᱹᱜ ᱡᱤᱞᱤᱧ ᱫᱚ ᱟᱞᱚᱢ ᱤᱭᱟᱹᱭᱟ ᱥᱮ᱾ ᱛᱚ ᱢᱟᱱᱮ ᱥᱟᱨᱮᱡ ᱟᱠᱟᱱ ᱱᱚᱛᱮ ᱠᱚ ᱤᱭᱟᱹ ᱠᱟᱜᱼᱟ, ᱪᱚᱞᱚ ᱛᱚᱵᱮ ᱱᱚᱛᱮ ᱠᱚ ᱤᱭᱟᱹ ᱠᱟᱜ ᱪᱮᱦᱨᱟ ᱧᱮᱞᱚᱜᱼᱟ ᱥᱮ᱾ ᱛᱚ ᱵᱷᱟᱹᱜᱤ ᱧᱮᱞ ᱧᱮᱞᱚᱜᱼᱟ᱾ ᱟᱨ ᱱᱤᱛᱚᱜ ᱫᱚ ᱟᱹᱭᱩᱵ ᱮᱱᱟ ᱵᱷᱟᱹᱭ, ᱱᱚᱜᱼᱚᱭ ᱛᱚ ᱯᱮᱲᱟ ᱠᱚᱠᱚ ᱦᱮᱡ ᱡᱟᱣᱨᱟᱜ ᱠᱟᱱᱟ᱾ ᱛᱮᱦᱮᱧ ᱫᱚ ᱩᱱᱟᱹᱜ ᱯᱮᱲᱟ ᱫᱚ ᱵᱟᱠᱚ ᱦᱮᱡ ᱞᱮᱱᱟ ᱵᱷᱟᱹᱭ, ᱟᱹᱭᱩᱵ ᱩᱛᱟᱹᱨ ᱮᱱᱟ ᱥᱮ ᱟᱨ ᱤᱥᱤᱱ ᱵᱟᱥᱟᱝ ᱦᱩᱭᱱᱟ᱾ ᱟᱨ ᱠᱚᱢ ᱥᱚᱢ ᱠᱚ ᱦᱮᱡ ᱠᱟᱱᱟ᱾ ᱟᱨ ᱟᱞᱮ ᱫᱚ ᱱᱚᱛᱮ ᱫᱚ ᱚᱲᱟᱜ ᱫᱚ ᱡᱚᱢ ᱵᱟᱝ ᱜᱟᱱᱚᱜᱼᱟ, ᱵᱟᱨᱦᱮ ᱨᱮᱜᱮ ᱡᱚᱢ ᱦᱩᱭᱩᱜᱼᱟ᱾ ᱱᱤᱛᱚᱜ ᱚᱲᱟᱜ ᱠᱷᱚᱱᱟᱜ ᱵᱟᱨᱦᱮ ᱨᱮᱠᱚ ᱡᱚᱢᱟ, ᱛᱚ ᱚᱱᱟ ᱞᱟᱹᱜᱤᱫ ᱵᱟᱨᱦᱮ ᱨᱮᱜᱮ ᱱᱟᱦᱟᱜ ᱞᱮ ᱤᱫᱤᱭᱟᱞᱮ᱾ ᱟᱨ ᱚᱸᱰᱮ ᱫᱚ ᱵᱷᱟᱹᱭ ᱩᱱᱟᱹᱜ ᱞᱟᱭᱤᱴ ᱦᱚᱸ ᱵᱟᱹᱱᱩᱜ ᱟᱱᱟ, ᱛᱚ ᱚᱸᱰᱮ ᱵᱷᱤᱰᱤᱭᱳ ᱠᱚ ᱵᱟᱝ ᱜᱟᱱᱚᱜᱼᱟ ᱦᱮᱸ ᱥᱮ᱾ ᱛᱚ ᱧᱮᱞ ᱢᱮ᱾ ᱟᱨ ᱱᱤᱛᱚᱜ ᱦᱚᱯᱚᱱ ᱟᱭᱳ ᱱᱚᱜᱼᱚᱭ ᱠᱟᱴᱠᱚᱢ ᱟᱠᱟᱫ ᱠᱤᱱᱟᱭ, ᱦᱚᱯᱚᱱ ᱟᱭᱳ ᱫᱚ ᱪᱤᱞᱤ ᱢᱮᱱᱟ, ᱜᱚᱲᱚᱢ ᱠᱚᱲᱟ ᱦᱮᱸ ᱥᱮ, ᱛᱚ ᱠᱟᱴᱠᱚᱢ ᱟᱠᱟᱫ ᱠᱤᱱᱟᱭ, ᱱᱚᱜᱼᱚᱭ ᱠᱤᱱ ᱧᱮᱞ ᱫᱟᱲᱮᱭᱟᱜ ᱠᱟᱱᱟ ᱯᱮ᱾ ᱟᱨ ᱨᱟᱹᱥᱩᱱ ᱞᱤᱧ ᱩᱨᱮᱜᱼᱟ ᱵᱷᱟᱹᱭ, ᱱᱤᱛᱚᱜ ᱫᱚ ᱨᱟᱹᱥᱩᱱ᱾ ᱨᱟᱹᱥᱩᱱ ᱞᱤᱧ ᱩᱨᱮᱜᱼᱟ, ᱱᱤᱛᱚᱜ ᱞᱤᱧ ᱩᱛᱩᱭ ᱞᱟᱹᱜᱤᱫ᱾ ᱟᱨ ᱛᱮᱦᱮᱧ ᱫᱚ ᱯᱟᱨᱟᱵᱽ ᱫᱤᱱ ᱠᱟᱱᱟ, ᱡᱤᱞ ᱱᱟᱦᱟᱜ ᱞᱮ ᱩᱛᱩᱭᱟ᱾ ᱛᱮᱦᱮᱧ ᱯᱟᱨᱟᱵᱽ ᱠᱟᱱᱟ᱾ ᱡᱟᱦᱮᱨ ᱰᱟᱝᱨᱤ ᱠᱟᱱᱟ᱾ ᱮ, ᱱᱩᱭ ᱫᱚ ᱯᱟᱨᱟᱵᱽ ᱠᱟᱱᱟ, ᱢᱟ, ᱡᱟᱦᱟᱸᱭ ᱰᱟᱹᱝᱨᱟᱹ ᱯᱟᱨᱟᱵᱽ ᱠᱟᱱᱟ, ᱦᱚᱯᱚᱱ ᱠᱚ᱾ ᱟᱨ ᱛᱮᱦᱮᱧ ᱫᱚ ᱵᱮ ᱫᱚᱥᱟᱨ ᱫᱤᱱ ᱠᱟᱱᱟ, ᱥᱮᱛᱟᱜ ᱥᱮᱛᱟᱜ ᱜᱮ ᱱᱚᱜᱼᱚᱭ ᱪᱷᱩᱴᱟᱹᱣ ᱟᱠᱟᱱᱟ, ᱨᱟᱹᱥᱩᱱ ᱪᱷᱤᱞᱟᱹᱣ ᱦᱩᱭᱩᱜ ᱠᱟᱱᱟ, ᱟᱹᱰᱤ ᱜᱟᱱ ᱟᱨ ᱱᱤᱛᱚᱜ ᱫᱚ ᱛᱷᱚᱲᱟ ᱜᱟᱱ ᱠᱚ ᱠᱚᱨᱟᱣ ᱦᱩᱭᱩᱜᱼᱟ ᱵᱮ, ᱩᱥᱠᱮ ᱵᱟᱫ ᱠᱚᱨᱟᱣ ᱦᱩᱭᱩᱜᱼᱟ᱾ ᱢᱟᱹᱨᱤᱪ, ᱟᱫᱽᱨᱟ ᱟᱨ ᱨᱟᱹᱥᱩᱱ᱾ ᱱᱤᱛᱚᱜ ᱱᱚᱣᱟ ᱠᱩᱴᱟᱹᱱ ᱞᱤᱧ ᱠᱩᱴᱟᱹᱣᱟ᱾ ᱠᱩᱴᱟᱹᱣ ᱞᱤᱧ ᱠᱩᱴᱟᱹᱱ ᱱᱤᱛᱚᱜ ᱫᱚ᱾ ᱠᱩᱴᱟᱹᱣ ᱞᱤᱧ᱾ ᱟᱨ ᱨᱟᱹᱥᱩᱱ ᱫᱚ ᱡᱩᱫᱤ ᱢᱟᱫᱟ, ᱤᱱᱟᱹ ᱠᱷᱟᱱ ᱱᱤᱭᱟᱹ ᱥᱚᱨᱯᱚᱥ ᱢᱮ, ᱤᱱᱟᱹ ᱠᱷᱟᱱ ᱫᱚ ᱦᱩᱭᱩᱜᱼᱟ, ᱢᱟᱫᱟ ᱪᱟᱵᱟᱜᱼᱟ᱾ ᱪᱤᱠᱟ? ᱢᱟᱫᱟ ᱪᱟᱵᱟᱜᱼᱟ᱾ ᱢᱟᱫᱟ ᱪᱟᱵᱟᱜᱼᱟ? ᱟᱨ ᱢᱟᱫᱟᱜ ᱠᱟᱱᱟ? ᱚ, ᱤᱧ ᱵᱟᱹᱧ ᱢᱟᱫᱟᱜ ᱠᱟᱱᱟ᱾ ᱟᱨ ᱵᱟᱠᱷᱟᱱ ᱦᱟᱣ, ᱩᱱᱠᱩ ᱤᱭᱟᱹ, ᱩᱱᱠᱩ ᱦᱟᱣ ᱤᱭᱟᱹ, ᱥᱚᱨᱯᱚ᱾ ᱦᱳᱭ, ᱤᱥᱤᱱ ᱞᱟᱜᱟᱱ ᱱᱤᱛᱚᱜ᱾ ᱚᱱᱛᱮᱢ ᱛᱟᱭᱱᱚᱢ ᱢᱮ᱾ ᱩᱱᱟᱹᱜ ᱰᱷᱮᱨ ᱨᱟᱹᱥᱩᱱ ᱞᱤᱧ ᱟᱹᱜᱩ ᱠᱮᱫᱟ, ᱧᱮᱞ ᱯᱮ ᱛᱤᱱᱟᱹᱜ ᱰᱷᱮᱨ ᱨᱟᱹᱥᱩᱱ ᱞᱤᱧ ᱟᱹᱜᱩ ᱠᱮᱫᱟ᱾ ᱟᱨ ᱟᱹᱰᱤ ᱜᱟᱱ ᱛᱟᱹᱞᱤᱧ ᱢᱮᱱᱟᱜ ᱠᱚᱣᱟ᱾ ᱟᱨᱦᱚᱸ ᱢᱟᱹᱨᱤᱪ ᱠᱚ, ᱟᱫᱽᱨᱚᱠ ᱠᱚ ᱢᱮᱱᱟᱜᱼᱟ᱾ ᱢᱟᱹᱨᱤᱪ ᱠᱚ, ᱟᱫᱽᱨᱚᱠ ᱠᱚ᱾ ᱱᱚᱰᱮ ᱦᱮᱡ ᱟᱠᱟᱱᱟᱞᱮ ᱯᱷᱳᱴᱳ ᱥᱩᱴ ᱞᱟᱹᱜᱤᱫ, ᱥᱟᱡᱟᱣ ᱥᱟᱯᱲᱟᱣ ᱟᱠᱟᱱᱟᱞᱮ ᱛᱤᱱᱟᱹᱜ ᱥᱚᱠᱛᱚ᱾ ᱮᱭᱟ, ᱱᱚᱣᱟ ᱛᱟᱢ ᱵᱟᱭ ᱥᱚᱡᱷᱮᱜᱼᱟ, ᱦᱮᱸ ᱥᱮ? ᱥᱚᱡᱷᱮᱜᱼᱟ᱾ ᱦᱚᱯᱚᱱ ᱴᱤ ᱱᱚᱜᱼᱚᱭ ᱟᱨ ᱟᱨ ᱱᱚᱰᱮ ᱠᱷᱚᱡ ᱥᱤᱱ ᱦᱚᱸ ᱟᱹᱰᱤ ᱪᱮᱦᱨᱟ ᱧᱮᱞᱚᱜᱼᱟ ᱵᱷᱟᱹᱭ, ᱱᱟᱛᱮ ᱵᱩᱨᱩ ᱢᱮᱱᱟᱜᱼᱟ᱾ ᱟᱨ ᱱᱚᱛᱮ ᱟᱫᱷᱟ ᱦᱩᱲᱩ ᱠᱚᱠᱚ ᱤᱭᱟᱹ ᱟᱠᱟᱫᱼᱟ, ᱛᱚᱞ ᱟᱠᱟᱫᱼᱟ ᱠᱚ ᱥᱮ, ᱟᱨ ᱟᱫᱷᱮ ᱠᱚᱫᱚ ᱵᱟᱠᱚ ᱤᱨ ᱟᱠᱟᱫᱼᱟ ᱥᱮ᱾ ᱤᱧ ᱟᱢᱟᱜ ᱯᱷᱳᱱ ᱨᱤᱧ ᱟᱲᱟᱜ ᱟᱠᱟᱫ ᱫᱚ᱾ ᱟᱪᱪᱷᱟ, ᱤᱧᱟᱹᱜ ᱯᱷᱳᱱ ᱨᱮᱢ ᱟᱲᱟᱜ ᱟᱠᱟᱫ᱾ ᱟᱨ ᱱᱚᱛᱮ ᱟᱹᱰᱤ ᱜᱟᱱ ᱦᱩᱲᱩ ᱢᱮᱱᱟᱜᱼᱟ ᱵᱷᱟᱹᱭ, ᱥᱮ ᱱᱚᱛᱮ ᱞᱮ ᱦᱮᱡ ᱟᱠᱟᱱᱟ᱾ ᱱᱤᱛᱚᱜ ᱫᱟᱹᱛᱟᱹᱱᱤ ᱞᱟᱹᱜᱤᱫ ᱞᱮ ᱦᱮᱡ ᱟᱠᱟᱱᱟ, ᱛᱷᱚᱲᱟ ᱥᱟ ᱯᱷᱳᱴᱳ ᱥᱩᱴ ᱧᱚᱜ ᱠᱟᱱᱟ ᱞᱮ ᱱᱚᱛᱮ ᱥᱮ᱾ ᱟᱨ ᱯᱮᱲᱟ ᱠᱚ ᱢᱮᱱᱟᱜ ᱠᱚ ᱜᱮᱭᱟ, ᱦᱮᱸ ᱥᱮ, ᱛᱚ ᱚᱱᱟ ᱞᱟᱹᱜᱤᱫ᱾ ᱟᱨ ᱱᱤᱛᱚᱜ ᱚᱱᱟ ᱤᱥᱤᱱ ᱵᱟᱥᱟᱝ ᱠᱚᱞᱮ ᱠᱚᱨᱟᱣ ᱟᱠᱟᱫ ᱨᱮ ᱦᱮᱡ ᱟᱠᱟᱱᱟ ᱫᱟᱹᱛᱟᱹᱱᱤ ᱞᱟᱹᱜᱤᱫ᱾ ᱛᱚ ᱠᱚᱢ ᱥᱮ ᱛᱤᱱᱟᱹᱜ ᱥᱟᱰᱮ ᱠᱟᱱᱟ ᱱᱤᱛᱚᱜ? 9 ᱜᱟᱱ ᱦᱮᱸ ᱥᱮ? 9 ᱜᱟᱱ ᱥᱟᱰᱮ ᱠᱟᱱᱟ ᱦᱮᱸ ᱥᱮ? ᱟᱨ ᱥᱮᱨᱮᱧ ᱟᱹᱰᱤ ᱡᱳᱨ ᱟᱸᱡᱚᱢᱚᱜ ᱠᱟᱱᱟ ᱵᱷᱟᱹᱭ ᱚᱱᱛᱮ᱾ ᱮ, ᱩᱱᱤᱭᱟᱜ ᱯᱷᱳᱱ ᱨᱮᱜᱮ ᱧᱮᱞᱚᱜ ᱠᱟᱱᱟ᱾ ᱮ ᱜᱚ! ᱮ ᱜᱚ! ᱠᱩᱲᱤ ᱵᱟᱹᱦᱩ! ᱚᱱᱠᱟ ᱫᱚ ᱵᱟᱝ ᱜᱮ᱾ ᱪᱮᱫ ᱞᱟᱹᱜᱤᱫ ᱢᱮᱛᱟᱭᱟ? ᱠᱮᱢᱮᱨᱟᱭᱮᱫ ᱟᱹᱧ᱾ ᱜᱮᱨᱮ ᱵᱤᱱ᱾ ᱜᱮᱜᱮᱨ ᱜᱮᱭᱟ ᱠᱚ᱾ ᱩᱱᱠᱩ ᱠᱟᱴᱠᱚᱢ ᱫᱚᱵᱚ ᱨᱟᱱ ᱠᱚᱣᱟ, ᱵᱟᱠᱷᱟᱱ ᱮᱴᱠᱟ ᱵᱚ ᱟᱹᱜᱩ ᱟᱠᱚᱣᱟ᱾ ᱚᱱᱟᱜᱤᱧ ᱢᱮᱱᱮᱫᱼᱟ, ᱞᱟᱦᱟᱛᱮ ᱨᱟᱱ ᱟᱹᱜᱩ ᱫᱟᱲᱮᱭᱟᱜᱼᱟ᱾ ᱯᱩᱸᱜᱤ ᱥᱟᱱᱟᱧ ᱠᱟᱱᱟ ᱥᱮ ᱟᱹᱜᱩᱭ ᱢᱮᱥᱮ᱾ ᱯᱩᱸᱜᱤ ᱢᱤᱫᱴᱮᱡ ᱟᱹᱜᱩᱭ ᱢᱮ᱾ ᱦᱮᱸ? ᱮᱱᱟ ᱤᱠᱲᱩᱢ ᱠᱟᱛᱮ ᱫᱚ ᱱᱟ, ᱡᱟᱶᱟᱭ ᱫᱚ ᱠᱟᱴᱠᱚᱢ ᱫᱚ ᱤᱠᱲᱩᱢ ᱠᱟᱛᱮ ᱥᱮ ᱟᱲᱟᱜ ᱟᱠᱟᱫᱮᱭᱟ ᱠᱚ᱾ ᱠᱟᱴᱠᱚᱢ ᱫᱚ᱾ ᱰᱮᱴᱟ ᱜᱮ ᱵᱟᱭ ᱩᱰᱩᱠ ᱮᱫ᱾ ᱟᱢ ᱞᱟᱫᱮ ᱠᱤᱱ ᱢᱮ᱾ ᱢᱤᱫ ᱫᱷᱟᱣ ᱛᱮᱫᱚ᱾ ᱮᱱᱟ ᱨᱮᱭᱟᱲ ᱫᱟᱜ ᱛᱮᱫᱚ ᱩᱨᱜᱩᱢ ᱠᱮᱭᱟ ᱦᱩᱱᱟᱹᱝ᱾ ᱯᱷᱳᱴᱳᱭᱮᱫ ᱠᱚᱣᱟᱹᱧ᱾ ᱟᱞᱚᱢ ᱤᱭᱟᱹ ᱛᱮᱥᱮ, ᱟᱞᱚᱢ ᱤᱭᱟᱹ᱾ ᱟᱨ ᱱᱚᱜᱼᱚᱭ ᱵᱷᱟᱹᱭ ᱧᱮᱞ ᱫᱟᱲᱮᱭᱟᱜ ᱠᱟᱱ ᱛᱤᱱᱟᱹᱜ ᱥᱮᱬᱟ ᱠᱚᱲᱦᱟ ᱨᱮ ᱪᱚᱸᱫᱟ ᱦᱩᱭᱩᱜ ᱠᱟᱱᱟ ᱥᱮᱛᱟᱜ᱾ ᱛᱚ ᱟᱹᱞᱤᱧ ᱜᱮᱞᱤᱧ ᱪᱚᱸᱫᱟ, ᱢᱟᱹᱭ ᱫᱟᱠᱟᱭ ᱤᱥᱤᱱ ᱠᱮᱜᱼᱟ ᱟᱨ ᱤᱧ ᱫᱚ ᱱᱤᱛᱚᱜ ᱩᱛᱩᱧ ᱠᱚᱥᱟᱭᱟ᱾ ᱵᱷᱟᱹᱭ ᱱᱚᱜᱼᱚᱭ ᱪᱤᱠᱮᱱ ᱠᱟᱱᱟ ᱵᱷᱟᱹᱭ ᱥᱮ, ᱟᱨ ᱛᱤᱱᱟᱹᱜ ᱥᱮᱬᱟ ᱠᱚᱲᱟ ᱤᱧ, ᱛᱤᱱᱟᱹᱜ ᱥᱮᱬᱟ ᱵᱟᱝ ᱩᱱᱟᱹᱜ ᱥᱮᱬᱟ ᱠᱚᱲᱟ ᱨᱮ ᱤᱧ ᱥᱮᱱ ᱜᱷᱟᱱᱴᱟ ᱵᱟᱹᱧ ᱜᱟᱱᱮᱜᱼᱟ ᱵᱷᱟᱹᱭ, ᱧᱮᱞ ᱫᱟᱲᱮᱭᱟᱜ ᱠᱟᱱᱟ ᱯᱮ᱾ ᱛᱚ ᱧᱮᱞ ᱜᱮ ᱱᱚᱜᱼᱚᱭ ᱟᱹᱰᱤ ᱜᱷᱟᱹᱲᱤᱡ ᱤᱧ ᱠᱚᱥᱟ ᱠᱮᱜᱼᱟ, ᱢᱚᱥᱞᱟ ᱠᱚᱧ ᱠᱚᱥᱟᱭ ᱠᱟᱱᱟ, ᱛᱚ ᱡᱤᱞᱤᱧ ᱠᱚᱥᱟᱭᱮᱜᱼᱟ ᱥᱮ, ᱟᱨ ᱠᱤᱪᱷᱩ ᱜᱷᱟᱹᱲᱤᱡ ᱤᱧ ᱠᱚᱥᱟᱭᱟ ᱟᱨ ᱯᱩᱱᱭᱟᱹ ᱟᱭᱴᱮᱢ ᱵᱮᱱᱟᱜᱼᱟ ᱵᱷᱟᱹᱭ, ᱱᱟᱦᱟᱜ ᱥᱮ ᱫᱟᱹᱞ ᱵᱮᱱᱟᱜᱼᱟ, ᱫᱮᱥᱤ ᱪᱤᱠᱮᱱ ᱵᱮᱱᱟᱜᱼᱟ, ᱱᱚᱣᱟ ᱫᱚ ᱯᱳᱞᱴᱨᱤ ᱪᱤᱠᱮᱱ ᱠᱟᱱᱟ, ᱟᱨ ᱯᱞᱟᱥ ᱟᱨᱚ ᱪᱮᱫ ᱠᱚ ᱪᱟᱹᱴᱱᱤ ᱠᱚ ᱵᱮᱱᱟᱣ ᱦᱩᱭᱩᱜᱼᱟ ᱵᱷᱟᱹᱭ ᱥᱮ, ᱥᱚᱵᱽᱡᱤ ᱠᱚ ᱱᱟᱦᱟᱜ ᱵᱟᱝ ᱜᱮ᱾ ᱛᱚ ᱧᱮᱞ ᱜᱮ ᱥᱮ ᱱᱚᱜᱼᱚᱭ ᱦᱩᱭᱱᱟ, ᱫᱟᱜ ᱠᱚᱧ ᱫᱩᱞ ᱠᱮᱜᱼᱟ, ᱱᱚᱜᱼᱚᱭ ᱱᱚᱝᱠᱟ ᱧᱮᱞᱚᱜ ᱠᱟᱱᱟ᱾ ᱡᱤᱞᱤᱧ ᱠᱟᱹᱢᱤ ᱦᱚᱪᱚᱭᱮ ᱠᱟᱱᱟ, ᱛᱚ ᱨᱟᱹᱥᱩᱱᱤᱧ ᱪᱷᱤᱞᱟᱹᱣ ᱦᱚᱪᱚᱭᱮ ᱠᱟᱱᱟ᱾ ᱡᱚᱢ ᱦᱮᱡ ᱟᱠᱟᱱᱟ, ᱨᱟᱹᱥᱩᱱᱤᱧ ᱪᱷᱤᱞᱟᱹᱣ ᱦᱚᱪᱚᱭᱮ ᱠᱟᱱᱟ ᱡᱤᱞ᱾ ᱢᱟ ᱠᱚᱭᱚᱜ ᱧᱚᱜ ᱢᱮ᱾ ᱟᱨ ᱱᱚᱜᱼᱚᱭ ᱛᱟᱹᱨᱤᱡ ᱫᱟᱜ ᱤᱧ ᱫᱩᱞ ᱠᱮᱜᱼᱟ ᱵᱷᱟᱹᱭ, ᱱᱚᱜᱼᱚ ᱱᱚᱝᱠᱟ ᱧᱮᱞᱚᱜ ᱠᱟᱱᱟ ᱫᱟᱜ ᱫᱩᱞ ᱠᱟᱛᱮ ᱥᱮ, ᱢᱟᱱᱮ ᱵᱮᱥᱤ ᱯᱟᱞᱮᱱ ᱫᱟᱜ ᱤᱧ ᱫᱩᱞ ᱟᱠᱟᱫᱟ, ᱡᱷᱤᱞᱟᱹᱜ ᱱᱩᱱᱟᱹᱜ ᱜᱮ ᱫᱟᱜ ᱫᱩᱞ ᱢᱮ ᱥᱮ᱾ ᱛᱚ ᱚᱱᱟ ᱦᱤᱥᱟᱹᱵ ᱯᱟᱹᱦᱞᱤ ᱵᱟᱨ ᱵᱮᱱᱟᱣ ᱤᱧ ᱥᱮ ᱵᱟᱝ ᱟᱱᱫᱟᱡᱟ ᱵᱟᱭ ᱦᱩᱭᱩᱜ ᱠᱟᱱᱟ ᱩᱱᱟᱹᱜ ᱰᱷᱮᱨ ᱛᱤᱱᱟᱹᱜ ᱫᱟᱜ ᱤᱧ ᱫᱩᱞᱟ ᱥᱮ᱾ ᱛᱚ ᱚᱱᱮ ᱚᱱᱠᱟ ᱫᱚ ᱟᱫᱚ ᱟᱹᱰᱤ ᱨᱟᱥᱮ ᱟᱹᱰᱤ ᱵᱮᱥᱤ ᱜᱤᱧ ᱧᱮᱞᱟ᱾ ᱛᱚ ᱱᱚᱣᱟ ᱠᱤᱪᱷᱩ ᱦᱮᱰᱮᱡ ᱞᱮᱱᱠᱷᱟᱱ ᱩᱥᱟᱹᱣ ᱠᱚᱫᱚ ᱦᱩᱭᱱᱟ ᱱᱟᱜ᱾ ᱟᱨ ᱱᱚᱜᱼᱚᱭ ᱡᱚᱢ ᱡᱚᱢ ᱛᱮ ᱵᱷᱟᱹᱭ ᱧᱤᱫᱟᱹᱭᱮᱱ ᱜᱮᱭᱟ ᱥᱮ, ᱟᱨ ᱱᱚᱣᱟ ᱫᱚ ᱵᱷᱤᱰᱤᱭᱳ ᱥᱩᱴ ᱵᱟᱹᱧ ᱥᱩᱴ ᱮᱫ ᱛᱟᱦᱮᱸᱫ, ᱛᱚ ᱞᱟᱭᱤᱴᱤᱝ ᱡᱮ ᱯᱟᱣᱟᱨ ᱠᱟᱴ ᱮᱱᱟ ᱵᱷᱟᱹᱭ, ᱛᱚ ᱚᱱᱟ ᱞᱟᱹᱜᱤᱫ ᱱᱟᱜ ᱵᱟᱹᱛᱤᱧ ᱡᱩᱞ ᱟᱠᱟᱫ, ᱛᱚ ᱩᱱ ᱥᱚᱵ ᱵᱷᱤᱰᱤᱭᱳ ᱦᱚᱸ ᱵᱮᱱᱟᱣ ᱩᱛᱟᱹᱨᱮᱱ ᱜᱮᱭᱟ ᱵᱷᱟᱹᱭ᱾ ᱧᱮᱞ ᱫᱟᱲᱮᱭᱟᱜ ᱠᱟᱱᱟ ᱯᱮ, ᱧᱩᱛ ᱨᱮᱜᱮ ᱡᱚᱢ ᱦᱩᱭᱩᱜ ᱠᱟᱱᱟ᱾ ᱪᱮᱫ? ᱵᱟᱠᱚ ᱟᱹᱜᱩ ᱠᱟᱜᱼᱟ? ᱩᱥᱠᱮ ᱵᱟᱫ ᱡᱚᱢ ᱠᱚ ᱦᱩᱭᱮᱱᱟ, ᱯᱮᱲᱟ ᱠᱚᱠᱚ ᱪᱟᱞᱟᱣᱮᱱᱟ ᱵᱷᱟᱹᱭ, ᱛᱮᱦᱮᱧ ᱢᱟ ᱫᱚᱥᱟᱨ ᱫᱤᱱ ᱠᱟᱱᱟ ᱥᱮ, ᱟᱨ ᱱᱚᱜᱼᱚᱭ ᱱᱩᱠᱩ ᱮᱱᱮᱡ ᱠᱚᱠᱚ ᱮᱱᱮᱡ ᱠᱟᱱᱟ ᱦᱮᱸ ᱥᱮ᱾ ᱛᱚ ᱟᱞᱮ ᱱᱚᱛᱮ ᱴᱚᱞᱟ ᱨᱮᱱ ᱠᱚ ᱮᱱᱮᱡ ᱠᱟᱱᱟ ᱵᱷᱟᱹᱭ ᱱᱚᱰᱮ ᱫᱚ, ᱛᱚ ᱨᱟᱹᱥᱠᱟᱹ ᱜᱮ ᱦᱮᱸ ᱥᱮ᱾ ᱟᱨ ᱡᱚᱛᱚ ᱠᱷᱚᱡᱟᱜ ᱫᱩᱠ ᱵᱩᱡᱷᱟᱹᱜ ᱠᱟᱱᱟ ᱫᱚ ᱛᱩᱢᱫᱟᱜ ᱴᱟᱢᱟᱠ ᱛᱮ ᱵᱟᱠᱚ ᱮᱱᱮᱡ ᱠᱟᱱᱟ᱾ ᱱᱮᱛᱟᱨ ᱢᱟ ᱜᱚᱴᱟ ᱜᱮ ᱰᱤᱡᱮ ᱵᱚᱠᱥ ᱛᱮᱠᱚ ᱮᱱᱮᱡ ᱠᱟᱱᱟ, ᱛᱩᱢᱫᱟᱜ ᱴᱟᱢᱟᱠ ᱛᱮᱠᱚ ᱮᱱᱮᱡ ᱠᱷᱟᱱ ᱵᱷᱟᱹᱜᱤ ᱵᱩᱡᱷᱟᱹᱜᱼᱟ ᱦᱩᱱᱟᱹᱝ᱾ ᱛᱚ ᱡᱚᱛᱚ ᱜᱮ ᱟᱹᱛᱩ ᱨᱮᱱ ᱠᱟᱱ ᱜᱮᱭᱟ ᱠᱚ ᱵᱟᱥ, ᱟᱨ ᱠᱤᱪᱷᱩ ᱠᱤᱪᱷᱩ ᱥᱟᱨᱮᱡ ᱵᱟᱨᱮᱡ ᱯᱮᱲᱟ ᱠᱚ ᱢᱮᱱᱟᱜ ᱠᱚᱣᱟ᱾ ᱮᱱᱮᱡ ᱠᱟᱱᱟ ᱵᱷᱟᱹᱭ, ᱱᱚᱣᱟ ᱫᱚ ᱢᱟᱨᱟᱝ ᱴᱚᱞᱟ ᱨᱮ ᱟᱹᱰᱤ ᱪᱮᱦᱨᱟ ᱚᱸᱰᱮ ᱫᱚᱠᱚ ᱥᱟᱡᱟᱣ ᱞᱟᱜᱼᱟ, ᱟᱨ ᱟᱞᱮ ᱴᱚᱞᱟ ᱫᱚ ᱦᱩᱰᱤᱧ ᱫᱷᱟᱨᱟ ᱜᱮᱭᱟ, ᱛᱚ ᱚᱱᱟ ᱞᱟᱹᱜᱤᱫ ᱦᱮᱸ ᱥᱮ᱾ ᱛᱚ ᱱᱚᱰᱮ ᱦᱚᱸ ᱟᱹᱰᱤ ᱪᱮᱦᱨᱟ, ᱟᱹᱰᱤ ᱠᱚ ᱵᱷᱤᱲ ᱟᱠᱟᱱ ᱜᱮᱭᱟ, ᱮᱱᱮᱡ ᱠᱟᱱᱟ ᱟᱹᱰᱤ ᱨᱟᱹᱥᱠᱟᱹ ᱜᱮ᱾ DJ Sonu.